ᱥᱟᱱᱟᱢ ᱠᱚ ᱡᱚᱦᱟᱨ᱾ ᱥᱟᱶᱦᱮᱫ ᱥᱟᱸᱜᱷᱟᱨ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱥᱟᱱᱛᱟᱞᱤ ᱥᱟᱶᱦᱮᱫ ᱨᱤᱱᱤᱡ ᱡᱩᱜᱽ ᱯᱩᱨᱩᱫᱷᱩᱞ ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ ᱡᱤᱭᱚᱱ ᱪᱩᱨᱤᱛ ᱵᱟᱵᱚᱛ ᱤᱧ ᱞᱟᱹᱭ ᱟᱸᱡᱚᱢ ᱟᱵᱚᱱᱟ᱾ ᱥᱟᱱᱛᱟᱲ ᱠᱚ ᱢᱩᱫᱽᱨᱮ ᱡᱚᱛᱚ ᱠᱷᱚᱱ ᱢᱟᱲᱟᱝ ᱫᱚ ᱢᱟᱹᱡᱷᱤ ᱨᱟᱢᱫᱟᱥ ᱴᱩᱰᱩ ᱨᱟᱹᱥᱠᱟᱹ ᱥᱟᱶᱦᱮᱫ ᱥᱚᱠᱲᱟ ᱨᱮ ᱤᱛᱟᱹ ᱮᱨᱮ ᱮᱦᱚᱵ ᱠᱮᱫᱟ᱾ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱥᱟᱱᱛᱟᱲ ᱥᱟᱶᱛᱟ ᱨᱤᱱᱤᱡ ᱢᱤᱫ ᱞᱟᱹᱴᱩ ᱥᱟᱶᱛᱟᱫᱤᱭᱟᱹ ᱟᱨ ᱥᱟᱱᱛᱟᱞᱤ ᱥᱟᱶᱦᱮᱫ ᱨᱤᱱᱤᱡ ᱫᱚ ᱟᱹᱰᱤ ᱢᱟᱨᱟᱝ ᱚᱱᱚᱬᱦᱤᱭᱟᱹ ᱠᱟᱱᱟᱭ᱾ ᱟᱡᱟᱜ ᱧᱩᱛᱩᱢ ᱢᱟᱲᱟᱝ ᱨᱮ ᱢᱟᱹᱡᱷᱤ ᱟᱹᱲᱟᱹ ᱡᱩᱱᱩᱴᱤᱡ ᱫᱚ ᱥᱟᱱᱛᱟᱞ ᱥᱟᱶᱛᱟ ᱨᱮᱭᱟᱜ ᱢᱟᱹᱱ ᱢᱟᱹᱡᱷᱤ ᱠᱟᱱᱟ ᱟᱨ ᱫᱚᱥᱟᱨᱟᱜ ᱫᱚ ᱦᱚᱲ ᱦᱚᱯᱚᱱ ᱠᱟᱱ ᱨᱮᱭᱟᱜ ᱩᱯᱨᱩᱢ ᱜᱮᱭ ᱞᱟᱹᱭᱟ᱾ ᱟᱡ ᱫᱚ ᱟᱠᱚ ᱟᱹᱛᱩ ᱨᱤᱱᱤᱡ ᱢᱟᱹᱡᱷᱤ ᱢᱟᱭ ᱛᱟᱦᱮᱸ ᱠᱟᱱ ᱜᱮᱭᱟ, ᱥᱟᱶᱛᱮ ᱚᱱᱚᱞᱤᱭᱟᱹ, ᱚᱱᱚᱬᱦᱤᱭᱟᱹ, ᱞᱟᱠᱪᱟᱨ ᱟᱹᱨᱤᱪᱟᱹᱞᱤ, ᱫᱷᱚᱨᱚᱢ ᱵᱤᱱᱛᱤ ᱵᱟᱠᱷᱮᱲ, ᱵᱚᱸᱜᱟ ᱵᱩᱨᱩ, ᱯᱟᱨᱟᱵᱽ ᱯᱩᱱᱟᱹᱭ, ᱚᱛ ᱩᱯᱮᱞ ᱢᱟᱹᱱᱢᱤ ᱥᱤᱨᱡᱚᱱ, ᱯᱟᱹᱨᱤᱥ ᱦᱟᱹᱴᱤᱧ ᱠᱚᱨᱮᱱᱟᱜ ᱠᱟᱛᱷᱟ ᱠᱚ ᱞᱟᱹᱞᱟᱹᱭ ᱨᱤᱱᱤᱡ ᱦᱚᱸ ᱢᱤᱫ ᱠᱷᱟᱢ ᱠᱷᱩᱱᱴᱤ ᱜᱮᱭ ᱛᱟᱦᱮᱸ ᱠᱟᱱᱟ᱾ ᱩᱱᱤ ᱢᱟ ᱟᱡᱟᱜ ᱵᱷᱟᱹᱜᱤ ᱟᱪᱟᱨ ᱵᱤᱪᱟᱨ, ᱢᱚᱡᱽ ᱢᱟᱱᱣᱟ ᱪᱩᱨᱤᱛᱟᱱ ᱜᱩᱱ ᱛᱮ ᱯᱮᱨᱮᱡ ᱞᱮᱱ ᱛᱮᱜᱮ ᱩᱱᱤ ᱫᱚ ᱫᱷᱟᱲ ᱫᱤᱥᱚᱢ ᱨᱤᱱᱤᱡ ᱢᱤᱫ ᱡᱤᱣᱤᱫ ᱵᱚᱸᱜᱟ ᱞᱮᱠᱟ ᱛᱮᱜᱮ ᱛᱟᱦᱮᱸ ᱠᱟᱱᱟ᱾ ᱢᱟᱹᱡᱷᱤ ᱨᱟᱢᱫᱟᱥ ᱴᱩᱰᱩ ᱨᱟᱹᱥᱠᱟᱹᱣᱟᱜ ᱡᱟᱱᱟᱢ ᱫᱚ ᱤᱝᱨᱮᱡᱤ ᱢᱟᱹᱦᱤᱛ 2 ᱚᱠᱴᱳᱵᱚᱨ 1854 ᱥᱟᱹᱦᱤᱛ ᱨᱮ ᱢᱟᱹᱡᱷᱤ ᱥᱤᱛᱟᱨᱟᱢ ᱴᱩᱰᱩ ᱟᱯᱟᱛ ᱟᱨ ᱮᱸᱜᱟᱛ ᱢᱚᱧᱡᱚᱫᱚᱨᱤ ᱴᱩᱰᱩᱣᱟᱜ ᱜᱷᱟᱨᱚᱸᱡᱽ ᱨᱮ ᱟᱹᱛᱩ ᱠᱟᱹᱲᱣᱟᱹᱠᱟᱴᱟ, ᱜᱷᱟᱴᱥᱤᱞᱟ, ᱫᱷᱟᱲ ᱫᱤᱥᱚᱢ, ᱵᱤᱦᱟᱨ ᱨᱟᱡᱽ ᱨᱮ ᱦᱩᱭ ᱞᱮᱱᱟ᱾ ᱟᱠᱚ ᱫᱚ ᱯᱩᱱ ᱵᱚᱭᱦᱟ ᱠᱚ ᱛᱟᱦᱮᱸ ᱞᱮᱱᱟ᱾ ᱟᱡ ᱫᱚ ᱡᱚᱛᱚ ᱠᱷᱚᱱ ᱢᱟᱨᱟᱝ ᱠᱚᱲᱟ ᱜᱤᱫᱽᱨᱟᱹᱭ ᱛᱟᱦᱮᱸ ᱠᱟᱱᱟ᱾ ᱟᱡ ᱟᱯᱟᱛ ᱫᱚ ᱫᱷᱟᱢᱯᱟᱲᱟ ᱨᱤᱱ ᱜᱮ ᱢᱤᱫ ᱧᱩᱛᱩᱢᱟᱱ ᱪᱟᱹᱥᱤ ᱠᱤᱥᱟᱹᱬᱮ ᱛᱟᱦᱮᱸ ᱠᱟᱱᱟ᱾ ᱮᱸᱜᱟᱛ ᱛᱮᱫ ᱫᱚ ᱟᱹᱰᱤ ᱱᱤᱨᱚᱲ ᱫᱷᱚᱱᱚᱢᱟᱱ ᱛᱤᱨᱞᱟᱹ ᱦᱚᱯᱚᱱᱮ ᱛᱟᱦᱮᱸ ᱠᱟᱱᱛᱮ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱩᱱᱤ ᱴᱷᱮᱱ ᱠᱷᱚᱱ ᱜᱮ ᱥᱟᱶᱛᱟ ᱥᱩᱥᱟᱹᱨ, ᱫᱷᱚᱨᱚᱢ ᱟᱨ ᱫᱤᱥᱚᱢ ᱫᱩᱞᱟᱹᱲ ᱨᱮᱱᱟᱜ ᱡᱚᱥ ᱛᱮᱫ ᱚᱨᱥᱚᱝ ᱫᱚ ᱟᱹᱰᱤ ᱛᱮᱫ ᱜᱮ ᱵᱟᱡᱟᱣ ᱟᱫᱮᱭᱟ᱾ ᱴᱩᱰᱩ ᱜᱚᱢᱠᱮ ᱫᱚ ᱱᱟᱨᱥᱤᱝᱜᱚᱲ ᱢᱟᱫᱷᱭᱚᱢᱤᱠ ᱤᱝᱞᱤᱥ ᱥᱠᱩᱞ ᱨᱮᱜᱮ ᱮᱛᱚᱦᱚᱵ ᱪᱟᱱᱚᱪ ᱨᱮᱭᱟᱜ ᱥᱮᱪᱮᱫ ᱫᱚᱭ ᱟᱢᱮᱴ ᱞᱮᱫᱟ᱾ ᱩᱱᱤ ᱫᱚ ᱟᱹᱰᱤ ᱞᱟᱥᱮᱨ ᱦᱟᱛᱟᱝ ᱟᱹᱱᱤᱡ ᱜᱤᱫᱽᱨᱟᱹᱭ ᱛᱟᱦᱮᱸ ᱠᱟᱱ ᱛᱮᱜᱮ ᱯᱟᱲᱦᱟᱣ ᱥᱟᱭ ᱛᱚᱨᱟ ᱜᱮ ᱢᱮᱦᱥᱟᱫᱚᱞ ᱯᱨᱟᱛᱷᱚᱢᱤᱠ ᱵᱤᱫᱽᱭᱟᱞᱚᱭ ᱨᱮ ᱢᱟᱪᱮᱫ ᱞᱮᱠᱟᱛᱮ ᱠᱚ ᱜᱚᱛᱟᱣ ᱞᱮᱫᱮᱭᱟ᱾ ᱤᱱᱟᱹ ᱠᱤᱪᱷᱩ ᱥᱮᱨᱢᱟ ᱠᱟᱹᱢᱤ ᱛᱟᱭᱱᱚᱢ ᱛᱮ ᱩᱱᱤᱭᱟᱜ ᱯᱟᱲᱦᱟᱣ ᱟᱨ ᱥᱟᱶᱛᱟ ᱥᱩᱥᱟᱹᱨ ᱠᱟᱹᱢᱤ ᱠᱚ ᱧᱮᱞ ᱠᱟᱛᱮ ᱦᱟᱦᱟᱲᱟᱭᱮᱱ ᱛᱮ ᱥᱟᱹᱨᱤ ᱥᱚᱲᱟ ᱥᱚᱱᱚᱛ ᱢᱚᱱᱮᱭᱟᱱ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱱᱟᱨᱥᱤᱝᱜᱚᱲ ᱨᱟᱡᱟ ᱫᱚ ᱟᱡᱤᱡ ᱫᱤᱣᱟᱱᱮ ᱵᱮᱱᱟᱣ ᱞᱮᱫᱮᱭᱟ᱾ ᱥᱟᱱᱛᱟᱞᱤ ᱥᱟᱶᱦᱮᱫ ᱨᱮᱭᱟᱜ ᱯᱩᱱᱭᱟᱹ ᱵᱤᱫᱟᱹᱞ ᱱᱟᱝ ᱢᱮᱱᱟᱜᱼᱟ, ᱢᱟᱨᱮ ᱥᱮ ᱨᱚᱲ ᱥᱟᱶᱦᱮᱫ᱾ ᱱᱚᱣᱟ ᱨᱮᱭᱟᱜ ᱱᱟᱝ ᱫᱚ 1854 ᱥᱮᱨᱢᱟ ᱠᱷᱚᱱ ᱢᱟᱲᱟᱝ ᱨᱚᱲ ᱥᱟᱶᱦᱮᱫ, ᱢᱤᱥᱚᱱᱟᱨᱤᱡᱽ ᱱᱟᱝ᱾ ᱱᱚᱣᱟ ᱫᱚ 1854 ᱥᱟᱹᱦᱤᱛ ᱠᱷᱚᱱ 1889 ᱥᱟᱹᱦᱤᱛ ᱨᱮᱭᱟᱜ ᱥᱟᱶᱦᱮᱫ᱾ ᱛᱟᱱᱟᱞᱟ ᱱᱟᱝ, 1890 ᱥᱟᱹᱦᱤᱛ ᱠᱷᱚᱱ 1947 ᱦᱟᱹᱵᱤᱡ᱾ ᱱᱟᱦᱟᱜ ᱱᱟᱝ, 1947 ᱥᱟᱹᱦᱤᱛ ᱠᱷᱚᱱ ᱱᱤᱛ ᱦᱟᱹᱵᱤᱡᱟᱜ ᱥᱟᱶᱦᱮᱫ᱾ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱯᱩᱱᱭᱟᱹ ᱯᱤᱛᱟᱹᱞ ᱨᱮᱭᱟᱜ ᱥᱟᱶᱦᱮᱫ ᱨᱮ ᱯᱮᱭᱟ ᱵᱤᱫᱟᱹᱞ ᱨᱤᱱ ᱚᱱᱚᱞᱤᱭᱟᱹ, ᱚᱱᱚᱲᱦᱤᱭᱟᱹ, ᱥᱟᱶᱛᱟᱫᱤᱭᱟᱹ, ᱠᱟᱛᱷᱟᱠᱚ, ᱨᱩᱥᱤᱠᱟ ᱠᱚᱲᱟ ᱠᱩᱲᱤ ᱠᱚ ᱛᱟᱞᱟᱨᱮ ᱨᱩ ᱨᱟᱦᱟ, ᱵᱤᱱᱛᱤ ᱵᱟᱠᱷᱮᱲ, ᱵᱚᱸᱜᱟ ᱵᱩᱨᱩ, ᱯᱟᱨᱟᱵᱽ ᱯᱩᱱᱟᱹᱭ ᱠᱚᱭ ᱪᱟᱞᱟᱜ ᱠᱚᱛᱮᱭ ᱯᱟᱥᱱᱟᱣ ᱞᱮᱫ ᱛᱮ ᱫᱟᱢ ᱯᱟᱲᱟ ᱦᱚᱲ ᱫᱚ ᱨᱩᱥᱤᱠᱟ ᱦᱚᱲ ᱢᱮᱱᱛᱮ ᱠᱚ ᱵᱟᱲᱟᱭᱚᱜ ᱠᱟᱱ ᱛᱟᱦᱮᱸᱫ᱾ ᱨᱟᱢᱫᱟᱥ ᱴᱩᱰᱩ ᱵᱟᱵᱚᱛ ᱵᱚᱨᱱᱤ ᱟᱹᱫᱤᱵᱟᱹᱥᱤ ᱪᱩᱨᱤᱛ ᱢᱟᱞᱟ ᱨᱮ ᱥᱟᱨᱫᱟ ᱯᱨᱚᱥᱟᱫᱽ ᱠᱤᱥᱠᱩ ᱚᱞ ᱟᱠᱟᱫᱟ ᱡᱮ ᱠᱷᱮᱨᱣᱟᱲ ᱟᱨ ᱵᱟᱝ ᱥᱟᱱᱛᱟᱲ ᱡᱟᱹᱛᱤ ᱠᱚᱣᱟᱜ ᱵᱟᱧᱪᱟᱣ ᱛᱟᱦᱮᱸ ᱞᱟᱹᱜᱤᱫ ᱛᱮ ᱜᱮᱥᱟᱭ ᱜᱮᱥᱟᱭ ᱥᱮᱨᱢᱟ ᱦᱟᱹᱵᱤᱡ ᱫᱷᱚᱨᱚᱢ ᱯᱟᱹᱛᱭᱟᱹᱣ, ᱟᱹᱨᱤᱪᱟᱹᱞᱤ, ᱵᱚᱸᱜᱟ ᱵᱩᱨᱩ ᱟᱨ ᱞᱟᱠᱪᱟᱨ ᱠᱚ ᱯᱟᱱᱛᱮ ᱧᱟᱢ ᱦᱩᱭᱩᱜᱼᱟ᱾ 12 ᱥᱮᱨᱢᱟ ᱦᱟᱹᱵᱤᱡ ᱵᱷᱤᱱᱟᱹ ᱵᱷᱤᱱᱟᱹ ᱟᱹᱛᱩ ᱱᱩᱭ ᱫᱟᱬᱟ ᱞᱮᱫᱟᱭ᱾ ᱥᱤᱧᱚᱛ ᱫᱤᱥᱚᱢ ᱨᱮᱱᱟᱜ ᱡᱟᱦᱟᱸ ᱨᱮᱜᱮ ᱥᱟᱱᱛᱟᱲ ᱢᱮᱱᱟᱜ ᱠᱚ ᱨᱮᱱᱟᱜ ᱠᱷᱚᱵᱚᱨᱮ ᱧᱟᱢ ᱟᱠᱟᱫᱟ, ᱚᱸᱰᱮ ᱜᱮᱭ ᱥᱮᱴᱮᱨᱚᱜ ᱛᱟᱦᱮᱸᱫ᱾ ᱚᱱᱠᱟᱛᱮ ᱡᱟᱨᱣᱟ ᱠᱮᱫᱟᱭ ᱤᱥᱚᱨ ᱵᱚᱸᱜᱟ ᱵᱩᱨᱩ, ᱫᱷᱟᱹᱨᱛᱤ ᱥᱤᱨᱡᱚᱱ ᱨᱮᱱᱟᱜ ᱠᱟᱛᱷᱟ, ᱥᱟᱱᱛᱟᱲ ᱠᱚᱨᱮᱱ ᱮᱛᱚᱦᱚᱵ ᱢᱟᱱᱣᱟ ᱯᱤᱞᱪᱩ ᱦᱟᱲᱟᱢ ᱯᱤᱞᱪᱩ ᱵᱩᱲᱦᱤ ᱛᱤᱠᱤᱱᱟᱜ ᱚᱯᱮᱞ ᱠᱟᱛᱷᱟ ᱟᱨ ᱩᱱᱠᱤᱱ ᱨᱤᱱ ᱵᱚᱝᱥᱚ ᱠᱷᱮᱨᱣᱟᱲ ᱡᱟᱹᱛᱤ ᱠᱚᱣᱟᱜ ᱞᱟᱠᱪᱟᱨ ᱠᱚ ᱚᱞ ᱛᱚᱞ ᱠᱮᱫᱟᱭ᱾ ᱵᱟᱲᱟᱭᱚᱜᱼᱟ ᱡᱮ ᱩᱱᱤ ᱯᱩᱨᱩᱞᱤᱭᱟᱹ ᱨᱮᱭᱟᱜ ᱟᱡᱚᱫᱤᱭᱟᱹ ᱵᱩᱨᱩ ᱨᱮ 3-4 ᱥᱮᱨᱢᱟ ᱥᱟᱹᱫᱷᱩ ᱠᱚ ᱞᱮᱠᱟ ᱡᱤᱭᱚᱱᱮ ᱠᱷᱟᱸᱰᱟᱣ ᱞᱮᱫᱟ᱾ ᱚᱱᱟᱛᱮ ᱯᱩᱨᱟᱹ ᱡᱤᱵᱚᱱ ᱵᱷᱳᱨ ᱟᱹᱰᱤ ᱟᱸᱴ ᱪᱷᱩᱴᱟᱹᱣ ᱠᱟᱛᱮ ᱥᱟᱱᱛᱟᱲ ᱠᱚ ᱞᱟᱹᱜᱤᱫ ᱢᱟᱨᱟᱝ ᱫᱷᱚᱨᱚᱢ ᱯᱩᱛᱷᱤ ᱠᱷᱮᱨᱣᱟᱲ ᱵᱚᱝᱥᱚ ᱫᱷᱚᱨᱚᱢ ᱯᱩᱛᱷᱤ 1894 ᱥᱮᱨᱢᱟ ᱨᱮ ᱪᱷᱟᱯᱟ ᱥᱚᱫᱚᱨ ᱠᱮᱫᱟᱭ᱾ ᱢᱮᱱᱟᱠᱚ 1894 ᱥᱮᱨᱢᱟ ᱨᱮ ᱴᱷᱟᱠᱩᱨ ᱯᱨᱚᱥᱟᱫᱽ ᱢᱩᱨᱢᱩ ᱟᱨ ᱰᱚᱢᱟᱱ ᱪᱚᱸᱫᱽᱨᱚ ᱦᱟᱸᱥᱫᱟ ᱜᱚᱢᱠᱮ ᱛᱤᱠᱤᱱᱟᱜ ᱜᱚᱲᱚ ᱛᱮ ᱠᱳᱞᱠᱟᱛᱟ ᱨᱮᱭᱟᱜ ᱵᱮᱫᱟᱱᱛ ᱯᱨᱮᱥ ᱠᱷᱚᱱ ᱢᱟᱲᱟᱝ ᱨᱟᱫᱟ ᱫᱚ ᱪᱷᱟᱯᱟ ᱞᱮᱱᱟ᱾ ᱚᱱᱚᱬᱦᱮ ᱞᱮᱠᱟᱛᱮ ᱩᱱ ᱚᱠᱛᱚ ᱱᱚᱣᱟ ᱯᱚᱛᱚᱵ ᱫᱚ 68 ᱥᱟᱴᱟ ᱛᱟᱦᱮᱸ ᱠᱟᱱᱟ᱾ ᱠᱷᱨᱤᱥᱪᱟᱱ ᱢᱤᱥᱚᱱᱟᱨᱤᱡᱽ ᱠᱚᱣᱟᱜ ᱵᱮᱜᱚᱨ ᱜᱚᱲᱚ ᱛᱮ ᱱᱚᱣᱟ ᱫᱚ ᱥᱟᱱᱛᱟᱲ ᱠᱚᱣᱟᱜ ᱢᱟᱲᱟᱝ ᱟᱨ ᱯᱚᱛᱚᱵ ᱛᱟᱦᱮᱸ ᱠᱟᱱᱟ᱾ ᱢᱮᱱᱠᱷᱟᱱ ᱱᱚᱣᱟ ᱯᱚᱛᱚᱵ ᱨᱮᱱᱟᱜ ᱪᱷᱟᱯᱟ ᱤᱫᱤ ᱠᱟᱛᱮ ᱟᱭᱢᱟ ᱦᱚᱲᱟᱜ ᱵᱷᱤᱱᱟᱹ ᱵᱷᱤᱱᱟᱹ ᱨᱟᱭ ᱢᱮᱱᱟᱜᱼᱟ᱾ ᱚᱠᱚᱭ ᱠᱚ ᱢᱮᱱᱟ ᱱᱚᱣᱟ ᱯᱚᱛᱚᱵ ᱫᱚ 1894 ᱥᱮᱨᱢᱟ ᱨᱮ ᱪᱷᱟᱯᱟ ᱞᱮᱱᱟ ᱟᱨ ᱚᱠᱚᱭ ᱠᱚᱠᱚ ᱢᱮᱱᱟ ᱱᱚᱣᱟ ᱫᱚ 1895 ᱥᱮᱨᱢᱟ ᱨᱮ ᱪᱷᱟᱯᱟ ᱞᱮᱱᱟ᱾ ᱱᱚᱣᱟ ᱯᱚᱛᱚᱵ ᱨᱮᱭᱟᱜ ᱫᱚᱥᱟᱨ ᱫᱷᱟᱣ ᱪᱷᱟᱯᱟ ᱫᱚ 1959 ᱥᱮᱨᱢᱟ ᱨᱮ, ᱩᱱ ᱫᱚ ᱱᱚᱣᱟ ᱜᱷᱟᱴᱥᱤᱞᱟ ᱠᱷᱚᱱ ᱪᱷᱟᱯᱟ ᱞᱮᱱᱟ᱾ ᱟᱪᱟᱨᱡᱚ ᱥᱩᱱᱤᱛᱤ ᱠᱩᱢᱟᱨ ᱪᱚᱴᱴᱳᱯᱟᱫᱷᱭᱟᱭ ᱟᱨ ᱫᱷᱟᱞᱵᱷᱩᱝᱜᱚᱲ ᱨᱟᱡᱽ ᱨᱤᱱᱤᱡ ᱢᱮᱱᱮᱡᱟᱨ ᱢᱟᱱᱚᱛᱟᱱ ᱵᱟᱝᱠᱤᱢ ᱪᱚᱸᱫᱽᱨᱚ ᱪᱮᱴᱟᱨᱡᱤ ᱛᱤᱠᱤᱱᱟᱜ ᱜᱚᱲᱚ ᱛᱮ ᱱᱚᱣᱟ ᱯᱚᱛᱚᱵ ᱨᱮᱱᱟᱜ ᱵᱚᱫᱚᱞ ᱢᱚᱦᱚᱨ ᱨᱩᱯ 264 ᱥᱟᱦᱴᱟ ᱨᱮᱱᱟᱜ ᱫᱚᱥᱟᱨ ᱨᱟᱫᱟ ᱪᱷᱟᱯᱟ ᱥᱚᱫᱚᱨ ᱮᱱᱟ᱾ ᱩᱱ ᱫᱚ ᱴᱩᱰᱩ ᱜᱚᱢᱠᱮ ᱫᱚ ᱟᱡᱟᱨ ᱨᱮᱭ ᱯᱟᱲᱟᱣ ᱞᱮᱱᱟ, ᱚᱱᱟᱛᱮ ᱯᱚᱛᱚᱵ ᱧᱮᱞ ᱫᱚ ᱵᱟᱭ ᱥᱮᱱ ᱫᱟᱲᱮᱭᱟᱫᱟ᱾ ᱚᱱᱟ ᱛᱷᱟᱠᱟᱣ ᱨᱮᱜᱮ 12 ᱢᱮ 1951 ᱥᱮᱨᱢᱟ ᱨᱮ ᱵᱚᱸᱜᱟ ᱫᱤᱥᱚᱢ ᱮ ᱪᱟᱞᱟᱣ ᱮᱱᱟ᱾ ᱱᱚᱣᱟ ᱯᱚᱛᱚᱵ ᱨᱮᱱᱟᱜ ᱟᱨᱦᱚᱸ ᱟᱹᱰᱤ ᱵᱟᱹᱲᱛᱤ ᱦᱚᱲ ᱠᱚ ᱠᱩᱥᱤᱭᱟᱜ ᱛᱮ 1994 ᱥᱮᱨᱢᱟ ᱨᱮ ᱡᱷᱟᱲᱜᱨᱟᱢ ᱡᱟᱦᱮᱨ ᱜᱟᱲ ᱦᱚᱛᱮᱛᱮ ᱛᱮᱥᱟᱨ ᱨᱟᱫᱟ ᱪᱷᱟᱯᱟ ᱥᱚᱫᱚᱨ ᱮᱱᱟ᱾ ᱵᱟᱲᱟᱭᱚᱜᱼᱟ, ᱱᱚᱣᱟ ᱯᱚᱛᱚᱵ ᱨᱮᱱᱟᱜ ᱢᱟᱲᱟᱝ ᱨᱟᱫᱟ ᱧᱮᱞ ᱠᱟᱛᱮ ᱟᱪᱟᱨᱡᱚ ᱥᱩᱱᱤᱛᱤ ᱠᱩᱢᱟᱨ ᱠᱩᱨᱩᱢᱩᱴᱩ ᱛᱮ ᱨᱟᱢᱫᱟᱥ ᱴᱩᱰᱩᱣᱟᱜ ᱱᱚᱣᱟ ᱯᱚᱛᱚᱵ ᱠᱷᱟᱹᱛᱤᱨ ᱠᱳᱞᱠᱟᱛᱟ ᱡᱮᱜᱮᱛ ᱵᱤᱨᱫᱟᱹᱜᱟᱲ ᱠᱷᱚᱱ 1957 ᱨᱮ ᱰᱤᱞᱤᱴ ᱩᱯᱟᱫᱷᱤ ᱨᱮᱱᱟᱜ ᱢᱟᱹᱱ ᱠᱚ ᱮᱢᱟᱫᱮ ᱛᱟᱦᱮᱸᱫ᱾ ᱢᱟᱹᱡᱷᱤ ᱨᱟᱢᱫᱟᱥ ᱴᱩᱰᱩ ᱵᱟᱵᱚᱛ ᱟᱪᱟᱨᱡᱚ ᱥᱩᱱᱤᱛᱤ ᱠᱩᱢᱟᱨᱟᱜ ᱩᱭᱦᱟᱹᱨ ᱫᱚ ᱱᱚᱝᱠᱟ ᱛᱟᱦᱮᱸ ᱠᱟᱱᱟ, ᱢᱟᱱᱚᱛᱟᱱ ᱵᱟᱝᱠᱤᱢ ᱪᱚᱸᱫᱽᱨᱚ ᱵᱟᱹᱵᱩ ᱦᱟᱲᱟᱢ ᱨᱟᱢᱫᱟᱥ ᱴᱩᱰᱩ ᱯᱟᱱᱛᱮ ᱧᱟᱢ ᱠᱮᱫᱮᱭᱟᱭ ᱟᱨ ᱩᱱᱤ ᱤᱧᱟᱜ ᱚᱲᱟᱜ ᱮ ᱟᱹᱜᱩ ᱠᱮᱫᱮᱭᱟ᱾ 22 ᱥᱮᱯᱴᱮᱢᱵᱚᱨ 1947, ᱩᱱ ᱡᱚᱦᱚᱜ ᱨᱟᱢᱫᱟᱥ ᱴᱩᱰᱩ ᱫᱚ 90 ᱠᱷᱚᱱ ᱰᱷᱮᱨ ᱵᱚᱭᱮᱥ ᱛᱟᱦᱮᱸ ᱠᱟᱱᱟ᱾ ᱥᱮᱛᱟᱜ ᱨᱮ ᱤᱧᱟᱜ ᱯᱚᱛᱚᱵ ᱢᱩᱨᱟᱹᱭ ᱨᱮ ᱢᱟᱲᱟᱝ ᱠᱚᱢᱭᱩᱱᱤᱥᱴ ᱱᱮᱛᱟ ᱨᱮ ᱦᱤᱱᱫᱤ ᱚᱱᱚᱞᱤᱭᱟᱹ, ᱥᱚᱝᱥᱠᱨᱤᱛ, ᱯᱟᱞᱤ ᱥᱮ ᱛᱤᱵᱵᱚᱛ ᱯᱟᱹᱨᱥᱤ ᱨᱤᱱᱤᱡ ᱯᱚᱸᱰᱮᱛ ᱢᱟᱱᱚᱛᱟᱱ ᱨᱟᱦᱩᱞ ᱥᱚᱝᱥᱠᱨᱤᱛᱟᱭᱚᱱᱟᱜ ᱥᱟᱶᱦᱮᱫ ᱪᱟᱨᱪᱟ ᱦᱩᱭᱩᱜ ᱠᱟᱱᱟ᱾ ᱱᱚᱝᱠᱟᱱ ᱚᱠᱛᱚ ᱨᱮ ᱵᱟᱝᱠᱤᱢ ᱵᱟᱹᱵᱩ ᱫᱚ ᱨᱟᱢᱫᱟᱥ ᱴᱩᱰᱩ ᱨᱟᱹᱥᱠᱟᱹ ᱟᱹᱜᱩ ᱥᱮᱴᱮᱨ ᱠᱮᱫᱮᱭᱟᱭ᱾ ᱱᱤᱡᱮ ᱛᱤ ᱛᱮ ᱚᱞᱟᱜ ᱦᱟᱨᱛᱟ ᱛᱮ ᱫᱟᱞᱚᱵ ᱢᱤᱫ ᱞᱟᱪᱷᱟ ᱟᱡᱟᱜ ᱩᱭᱦᱟᱹᱨ ᱛᱮ ᱚᱞ ᱟᱠᱟᱫ ᱢᱟᱨᱮ ᱫᱷᱚᱨᱚᱢ ᱠᱟᱹᱦᱱᱤ ᱟᱹᱰᱤ ᱢᱟᱨᱟᱝ ᱫᱷᱚᱱ ᱞᱮᱠᱟ ᱛᱤ ᱨᱮ ᱥᱟᱵ ᱠᱟᱛᱮ ᱟᱹᱜᱩ ᱞᱮᱫᱟᱭ᱾ ᱵᱟᱝᱞᱟ ᱫᱚ ᱛᱟᱦᱮᱸ ᱠᱟᱱᱟ ᱟᱡᱟᱜ ᱫᱚᱥᱟᱨ ᱟᱭᱳ ᱟᱲᱟᱝ᱾ ᱱᱩᱱᱟᱹᱜ ᱱᱟᱯᱟᱭ ᱚᱞ ᱟᱠᱟᱫᱼᱟ, ᱪᱟᱯᱟ ᱚᱞ ᱞᱮᱠᱟ ᱡᱷᱟᱠ ᱡᱷᱟᱠ ᱧᱮᱞᱚᱜ ᱠᱟᱱᱟ᱾ ᱚᱡᱷᱟ ᱦᱚᱲ ᱠᱟᱱᱟᱭ, ᱚᱱᱟᱛᱮ ᱱᱤᱡᱮ ᱛᱤ ᱛᱮ ᱥᱟᱱᱛᱟᱲ ᱠᱚᱨᱮᱱ ᱵᱚᱸᱜᱟ ᱵᱩᱨᱩ ᱪᱤᱛᱟᱹᱨ ᱮ ᱵᱮᱱᱟᱣ ᱞᱮᱫᱟ᱾ ᱱᱚᱣᱟ ᱫᱷᱚᱨᱚᱢ ᱯᱩᱛᱷᱤ ᱨᱮᱱᱟᱜ ᱢᱩᱬᱩᱫ ᱠᱟᱛᱷᱟ ᱫᱚ ᱦᱩᱭᱩᱜ ᱠᱟᱱᱟ, ᱫᱤᱥᱚᱢ ᱨᱮ ᱢᱮᱱᱟᱜ ᱦᱮᱲᱮ, ᱱᱮᱭᱟᱣ, ᱠᱷᱟᱹᱯᱟᱹᱨᱤᱭᱟᱹ ᱵᱟᱹᱜᱤ ᱠᱟᱛᱮ ᱥᱩᱞᱩᱠ ᱥᱟᱹᱜᱟᱹᱭ ᱵᱮᱱᱟᱣ ᱠᱟᱛᱮ ᱛᱟᱦᱮᱱ᱾ ᱢᱟᱹᱡᱷᱤ ᱨᱟᱢᱫᱟᱥ ᱴᱩᱰᱩ ᱨᱟᱹᱥᱠᱟᱹ ᱫᱚ ᱯᱟᱞᱮᱱᱚᱜ ᱚᱱᱟ ᱛᱮᱜᱮ ᱱᱚᱣᱟ ᱯᱩᱛᱷᱤ ᱨᱮᱱᱟᱜ ᱮᱛᱚᱦᱚᱵ ᱨᱮ ᱚᱞ ᱟᱠᱟᱫᱟ ᱡᱮ, ᱠᱷᱮᱨᱣᱟᱲ ᱵᱚᱝᱥᱚ ᱱᱮᱦᱚᱨ ᱞᱮᱜᱟᱪᱟᱨ ᱯᱟᱨᱟᱝᱜᱚᱛ ᱥᱟᱫᱷᱟᱣ ᱫᱷᱚᱨᱚᱢ ᱯᱩᱛᱷᱤ᱾ ᱴᱩᱰᱩ ᱜᱚᱢᱠᱮ ᱫᱚ ᱟᱡᱟᱜ ᱜᱚᱱᱚᱝ ᱟᱱᱟᱜ ᱡᱤᱭᱚᱱ ᱨᱮᱭᱟᱜ ᱮᱱᱮᱢ ᱠᱷᱟᱹᱛᱤᱨ ᱟᱵᱚ ᱠᱷᱮᱨᱣᱟᱲ ᱫᱚ ᱡᱟᱭᱡᱩᱜᱽ ᱡᱤᱣᱤᱫ ᱫᱚᱦᱚ ᱠᱟᱭᱟᱭ᱾ ᱢᱟ ᱛᱚᱵᱮ ᱟᱨ ᱫᱚᱦᱲᱟ ᱛᱮ ᱥᱟᱱᱟᱢ ᱠᱚ ᱞᱟᱥᱟᱲᱦᱮᱫ ᱡᱚᱦᱟᱨ᱾